ᱟᱢᱤᱧ ᱥᱮᱸᱫᱽᱨᱟ ᱢᱮ, ᱰᱟᱦᱟᱨ ᱟᱲᱮ ᱨᱮᱜᱤᱧ ᱧᱟᱢ ᱢᱮᱭᱟ᱾ ᱧᱤᱫᱟᱹ ᱦᱚᱸ ᱠᱩᱠᱢᱩ ᱛᱮᱧ ᱧᱟᱢ ᱢᱮᱭᱟ, ᱥᱮᱛᱟᱜ ᱦᱚᱸ ᱵᱮᱨᱮᱫ ᱛᱚᱨᱟᱧ ᱧᱟᱢ ᱢᱮᱭᱟ, ᱥᱤᱧ ᱪᱮ ᱧᱤᱫᱟᱹ ᱜᱟᱛᱮ ᱟᱢᱤᱧ ᱧᱟᱢ ᱢᱮ᱾ ᱟᱨᱮ, ᱣᱟᱦ, ᱣᱟᱦ, ᱟᱹᱰᱤ ᱱᱟᱯᱟᱭ ᱥᱮᱨᱮᱧ᱾ ᱦᱮᱸ ᱭᱟ, ᱟᱹᱰᱤ ᱱᱟᱯᱟᱭ ᱥᱮᱨᱮᱧ ᱠᱮᱫᱟ ᱵᱟᱝ? ᱦᱩᱸ, ᱴᱷᱤᱠ ᱮᱢ ᱢᱮᱱ ᱠᱮᱫᱟ᱾ ᱵᱩᱡᱷᱟᱹᱜ ᱠᱟᱱᱟ ᱱᱚᱣᱟ ᱥᱮᱨᱮᱧ ᱫᱚ ᱯᱟᱥᱮᱡ ᱤᱧ ᱵᱟᱠᱷᱨᱟᱭ ᱥᱮᱨᱮᱧ ᱠᱟᱫᱟ, ᱤᱧ ᱮ ᱥᱮᱨᱮᱧᱟᱹᱧ ᱠᱟᱱᱟ᱾ ᱜᱟᱞᱟᱛ, ᱮᱠᱫᱚᱢ ᱜᱟᱞᱟᱛ᱾ ᱤᱧ ᱵᱟᱠᱷᱨᱟᱭ ᱥᱮᱨᱮᱧ ᱠᱟᱫᱟ ᱱᱚᱣᱟ ᱥᱮᱨᱮᱧ ᱫᱚ, ᱟᱢ ᱵᱟᱠᱷᱨᱟ ᱫᱚ ᱵᱟᱝ᱾ ᱵᱟᱝ, ᱤᱧ ᱵᱟᱠᱷᱨᱟ ᱜᱮ, ᱟᱢ ᱵᱟᱠᱷᱨᱟ ᱫᱚ ᱵᱟᱝ᱾ ᱟᱵᱮᱱ ᱫᱚ ᱪᱮᱫ ᱵᱟᱝ ᱵᱩᱝ ᱵᱮᱱ ᱮᱦᱚᱵ ᱠᱮᱫᱟ? ᱤᱧ ᱫᱚ ᱟᱵᱮᱱ ᱫᱚ ᱵᱟᱹᱧ ᱥᱮᱨᱮᱧ ᱟᱵᱮᱱ ᱠᱟᱱᱟ, ᱤᱧ ᱫᱚ ᱮᱭᱥᱮ ᱜᱤᱧ ᱥᱮᱨᱮᱧ ᱫᱟ᱾ ᱟᱸᱡᱚᱢ ᱠᱮᱫᱟᱢ? ᱮᱭᱥᱮ ᱜᱮ ᱥᱮᱨᱮᱧ ᱫᱟ, ᱟᱢ ᱦᱚᱸ ᱵᱟᱭ ᱥᱮᱨᱮᱧ ᱠᱟᱣᱟᱫ ᱢᱮᱭᱟ ᱟᱨ ᱤᱧ ᱦᱚᱸ ᱵᱟᱝ᱾ ᱱᱚᱣᱟ ᱠᱚᱫᱚ ᱮᱠᱮᱱ ᱡᱚᱛᱚ ᱮᱲᱮ ᱠᱟᱛᱷᱟ ᱠᱟᱱᱟ᱾ ᱥᱟᱹᱨᱤ ᱠᱟᱛᱷᱟ ᱫᱚ ᱤᱧ ᱵᱟᱰᱟᱭᱟ᱾ ᱫᱩ, ᱟᱢ ᱫᱚ ᱱᱚᱰᱮ ᱠᱷᱚᱡ ᱪᱟᱞᱟᱜ ᱢᱮ᱾ ᱤᱧ ᱱᱩᱭ ᱥᱚᱸᱜᱮ ᱟᱹᱰᱤ ᱡᱟᱹᱨᱩᱲ ᱜᱟᱞᱢᱟᱨᱟᱣ ᱢᱮᱱᱟᱜ ᱛᱤᱧᱟᱹ᱾ ᱤᱧᱮᱢ ᱪᱟᱞᱟᱣ ᱦᱚᱪᱚᱭᱤᱫᱤᱧ ᱠᱟᱱᱟ? ᱤᱧ ᱫᱚ ᱵᱟᱹᱧ ᱪᱟᱞᱟᱜᱼᱟ, ᱟᱢ ᱪᱟᱞᱟᱜ ᱢᱮ᱾ ᱱᱩᱭ ᱥᱚᱸᱜᱮ ᱡᱟᱹᱨᱩᱲ ᱜᱟᱞᱢᱟᱨᱟᱣ ᱫᱚ ᱤᱧ ᱢᱮᱱᱟᱜ ᱛᱤᱧᱟᱹ, ᱚᱱᱟᱛᱤᱧ ᱦᱮᱡ ᱠᱟᱱᱟ᱾ ᱪᱮᱫ ᱡᱟᱹᱨᱩᱲ ᱜᱟᱞᱢᱟᱨᱟᱣ? ᱞᱟᱹᱭ ᱜᱚᱫ ᱵᱮᱱ ᱩᱥᱟᱹᱨᱟ᱾ ᱟᱹᱰᱤ ᱪᱮᱨᱦᱟᱧ ᱧᱮᱞᱮᱫ ᱢᱮᱭᱟ, ᱟᱹᱰᱤ ᱢᱚᱡᱮᱢ ᱧᱮᱞᱚᱜ ᱠᱟᱱᱟ᱾ ᱦᱚ, ᱱᱚᱣᱟ ᱡᱟᱹᱨᱩᱲ ᱜᱟᱞᱢᱟᱨᱟᱣ ᱛᱟᱦᱮᱸ ᱠᱟᱱ ᱛᱟᱢᱟ? ᱤᱱᱟᱹᱜᱮ? ᱟᱨ ᱪᱮᱫ? ᱟᱸᱡᱚᱢ ᱢᱮ, ᱱᱤᱛᱚᱜ ᱫᱚ ᱤᱧᱟᱹᱜ ᱯᱟᱹᱞᱤ ᱠᱟᱱᱟ, ᱤᱧ ᱜᱟᱞᱢᱟᱨᱟᱜᱼᱟ᱾ ᱢᱟ ᱨᱮᱴᱷᱟᱹ, ᱨᱚᱲ ᱜᱚᱫ ᱢᱮ, ᱪᱮᱫ ᱜᱟᱞᱢᱟᱨᱟᱣ ᱢᱮᱱᱟᱜ ᱛᱟᱢᱟ? ᱟᱢ ᱫᱚ ᱟᱹᱰᱤ ᱜᱤᱧ ᱫᱩᱞᱟᱹᱲ ᱢᱮ, ᱟᱢ ᱫᱚ ᱟᱹᱰᱤ ᱜᱤᱧ ᱫᱩᱞᱟᱹᱲ ᱢᱮ᱾ ᱟᱪᱪᱷᱟ, ᱟᱵᱮᱱ ᱫᱚ ᱠᱷᱟᱹᱴᱣᱟᱹ ᱵᱟᱹᱱᱩᱜ ᱛᱟᱵᱮᱱᱟ? ᱱᱤᱭᱟᱹ ᱯᱷᱟᱞᱛᱩ ᱜᱟᱞᱢᱟᱨᱟᱣ ᱞᱚᱦᱚᱠ ᱪᱚᱦᱚᱠ ᱞᱟᱹᱜᱤᱫ ᱱᱚᱰᱮ ᱤᱧ ᱵᱮᱱ ᱨᱚᱠᱟᱣ ᱠᱟᱹᱫᱤᱧᱟ? ᱤᱧ ᱫᱚ ᱟᱵᱮᱱᱟᱜ ᱯᱷᱟᱞᱛᱩ ᱜᱟᱞᱢᱟᱨᱟᱣ ᱟᱸᱡᱚᱢ ᱞᱟᱹᱜᱤᱫ ᱫᱚ ᱱᱚᱰᱮ ᱫᱚ ᱵᱟᱹᱧ ᱛᱟᱦᱮᱱᱟ᱾ ᱢᱮᱱ, ᱪᱟᱞᱟᱣ ᱞᱮᱱ ᱜᱮ᱾ ᱦᱟᱯᱳᱭ, ᱤᱧᱟᱹᱜ ᱢᱩᱪᱟᱹᱫ ᱠᱟᱛᱷᱟ ᱟᱸᱡᱚᱢ ᱛᱚᱨᱟ ᱞᱮᱢ, ᱟᱫᱚ ᱦᱟᱸᱜ ᱮᱢ ᱪᱟᱞᱟᱜᱼᱟ᱾ ᱢᱟ, ᱢᱟ ᱨᱚᱲ ᱜᱚᱫ ᱢᱮ᱾ ᱪᱮᱫ ᱭᱟ, ᱞᱩᱛᱩᱨ ᱨᱮ ᱠᱷᱟᱭᱟ ᱵᱟᱭᱟᱢ ᱞᱟᱹᱭ ᱤᱫᱤᱭᱟ? ᱤᱧ ᱢᱟ ᱵᱟᱢ ᱟᱸᱡᱚᱢ ᱦᱚᱪᱚ ᱞᱤᱫᱤᱧ᱾ ᱪᱮᱫ ᱦᱚᱸ ᱵᱟᱹᱧ ᱟᱸᱡᱚᱢ ᱦᱚᱪᱚ ᱢᱮᱭᱟ ᱟᱢ ᱫᱚ᱾ ᱟᱢ ᱫᱚ ᱪᱩᱯᱪᱟᱯ ᱛᱷᱤᱨ ᱠᱚᱜ ᱢᱮ ᱟᱨ ᱪᱟᱞᱟᱜ ᱢᱮ ᱱᱚᱰᱮ ᱠᱷᱚᱡ ᱫᱚ᱾ ᱟᱫᱚ ᱪᱮᱫ ᱞᱮᱠᱟ? ᱞᱟᱹᱭ ᱵᱟᱲᱟ ᱜᱚᱫ ᱟᱹᱧ ᱢᱮ ᱢᱟ᱾ ᱤᱧ ᱢᱮᱛᱟᱜ ᱢᱮ ᱨᱮᱭᱟᱜ ᱡᱟᱣᱟᱵ ᱫᱚ ᱮᱱᱛᱮᱫ ᱤᱢᱟᱹᱧ ᱦᱩᱭᱩᱜᱼᱟ ᱮᱱᱛᱮᱫ᱾ ᱤᱧ ᱫᱚ ᱪᱮᱫ ᱡᱟᱣᱟᱵ ᱤᱧ ᱮᱢᱟᱢᱟ? ᱤᱧ ᱫᱚ ᱤᱱᱟᱹᱜᱤᱧ ᱢᱮᱱᱟ, ᱵᱟᱝ ᱦᱩᱭ ᱫᱟᱲᱮᱭᱟᱜᱼᱟ ᱚᱱᱠᱟ ᱫᱚ᱾ ᱟᱨ ᱵᱟᱹᱧ ᱞᱟᱹᱜᱤᱫᱚᱜ ᱠᱟᱱᱟ ᱤᱧ ᱫᱚ ᱚᱱᱠᱟ ᱫᱚ᱾ ᱪᱮᱫᱟᱜ ᱟᱫᱚ? ᱪᱮᱫᱟᱜ ᱟᱫᱚ ᱵᱟᱢ ᱞᱟᱹᱜᱤᱫᱚᱜ ᱠᱟᱱᱟ? ᱞᱟᱹᱜᱤᱫᱚᱜ ᱢᱮᱥᱮ᱾ ᱦᱳᱭ ᱵᱟᱝ, ᱤᱧ ᱫᱚ ᱵᱚᱛᱚᱨ ᱜᱤᱧ ᱟᱹᱭᱠᱟᱹᱣ ᱮᱫᱟ᱾ ᱛᱤᱥ ᱜᱟᱱ ᱦᱚᱸ ᱵᱟᱹᱧ ᱤᱭᱟᱹ ᱞᱟᱜᱟᱣ ᱠᱟᱱᱟ᱾ ᱟᱹᱰᱤ ᱵᱚᱛᱚᱨ ᱤᱧ ᱫᱚᱧ ᱟᱹᱭᱠᱟᱹᱣ ᱮᱫᱟ᱾ ᱟᱹᱰᱤ ᱟᱪᱠᱟ ᱛᱮ ᱤᱧ ᱦᱚᱧ ᱢᱮᱛᱟᱜ ᱢᱮᱭᱟ ᱵᱟᱝ? ᱟᱪᱪᱷᱟ, ᱦᱩᱫᱤᱥᱚᱜ ᱨᱮᱭᱟᱜ ᱥᱚᱢᱚᱭᱤᱧ ᱮᱢᱟᱢ ᱠᱟᱱᱟ᱾ ᱜᱟᱯᱟ ᱥᱮ ᱢᱮᱭᱟᱝ ᱛᱮ ᱦᱩᱫᱤᱥ ᱜᱩᱱᱟᱹᱱ ᱞᱮᱱ ᱢᱮ, ᱴᱷᱤᱠ ᱜᱮᱭᱟ? ᱪᱮᱫ ᱵᱮᱱ ᱜᱟᱞᱢᱟᱨᱟᱣ ᱫᱟ? ᱤᱧ ᱦᱚᱸ ᱮᱱᱛᱮ ᱵᱟᱰᱟᱭ ᱦᱚᱪᱚᱧ ᱵᱮᱱ᱾ ᱟᱵᱮᱱ ᱢᱚᱛᱚᱡ ᱯᱷᱩᱥᱩᱨ ᱯᱷᱩᱥᱩᱨ ᱵᱮᱱ ᱜᱟᱞᱢᱟᱨᱟᱜ ᱠᱟᱱ᱾ ᱟᱢ ᱫᱚ ᱪᱮᱫ ᱦᱚᱸ ᱵᱟᱹᱞᱤᱧ ᱵᱟᱰᱟᱭ ᱦᱚᱪᱚ ᱢᱮᱭᱟ᱾ ᱢᱮᱛᱟᱢ ᱠᱟᱹᱱᱟᱹᱧ ᱮᱱᱟᱱ ᱠᱷᱚᱡ ᱪᱟᱞᱟᱜ ᱢᱮ ᱱᱚᱰᱮ ᱠᱷᱚᱡ, ᱪᱟᱞᱟᱣ ᱜᱮ ᱵᱟᱢ ᱪᱟᱞᱟᱜ ᱠᱟᱱ᱾ ᱵᱟᱵᱮᱱ ᱵᱟᱰᱟᱭ ᱦᱚᱪᱚᱧᱟ? ᱟᱢᱫᱟᱡᱽ ᱫᱚᱧ ᱟᱢᱫᱟᱡᱮᱫ ᱠᱟᱱ ᱜᱮᱭᱟ᱾ ᱥᱮᱛᱟ ᱥᱩᱠᱨᱤ ᱞᱟᱹᱜᱤᱫ ᱵᱮᱱ ᱡᱟᱹᱱᱤᱡ ᱵᱟᱝ? ᱫᱷᱩᱴ ᱛᱟᱹᱞᱤᱠᱟ, ᱪᱮᱫ ᱛᱮ ᱠᱚᱪᱚᱢ ᱨᱚᱲ ᱠᱟᱱᱟ? ᱱᱟᱹᱛᱷᱩ ᱵᱟᱵᱟ ᱛᱮᱫ ᱢᱮᱭᱟ ᱥᱮ ᱪᱮᱫ? ᱤᱧ ᱢᱟ ᱱᱟᱹᱛᱷᱩ ᱵᱟᱵᱟ ᱵᱮᱱ ᱢᱤᱛᱟᱹᱧ ᱠᱟᱱ ᱵᱟᱝ? ᱟᱨ ᱟᱵᱮᱱ ᱚᱠᱟ ᱠᱚᱨᱮ ᱵᱟᱵᱟ ᱛᱮᱫ ᱵᱮᱱᱟ? ᱚᱱᱟ ᱞᱟᱹᱭ ᱵᱮᱱ ᱥᱮ᱾ ᱟᱵᱮᱱ ᱞᱟᱹᱭ ᱨᱮᱭᱟᱜ ᱫᱚᱨᱠᱟᱨ ᱦᱚᱸ ᱵᱟᱹᱱᱩᱜᱼᱟ᱾ ᱤᱧ ᱜᱤᱧ ᱵᱩᱡᱷᱟᱹᱣ ᱧᱟᱢ ᱮᱫᱟ ᱟᱵᱮᱱ ᱚᱠᱟ ᱠᱚᱨᱮ ᱵᱟᱵᱟ ᱛᱮᱫ ᱵᱮᱱᱟ᱾ ᱮᱭ, ᱢᱚᱪᱟ ᱥᱟᱢᱵᱲᱟᱣ ᱠᱟᱛᱮᱢ ᱨᱚᱲᱟ, ᱟᱨ ᱵᱟᱠᱷᱟᱱ ᱢᱚᱪᱟ ᱞᱟᱝ ᱞᱮᱵᱮᱫ ᱜᱷᱚᱪᱟᱲᱮ ᱛᱟᱢᱟ᱾ ᱤᱧᱟᱜ ᱢᱚᱪᱟᱢ ᱞᱮᱵᱮᱫ ᱜᱷᱚᱪᱟᱲᱮᱭᱟ? ᱢᱟᱥᱮ, ᱢᱟ ᱞᱮᱵᱮᱫ ᱜᱷᱚᱪᱟᱲᱮ ᱞᱟᱜᱟᱭ ᱢᱮ᱾ ᱧᱮᱞ ᱢᱮᱭᱟ ᱞᱟᱝ᱾ ᱥᱟᱞᱟ ᱦᱮᱸᱫᱮ ᱨᱟᱯᱟᱜ, ᱨᱟᱯᱟᱜ ᱨᱚᱝᱜᱚ ᱠᱟᱱᱟᱭᱮᱢ᱾ ᱤᱧ ᱚᱱᱠᱟᱢ ᱢᱤᱛᱟᱹᱧᱟ? ᱦᱮᱸ? ᱤᱧ ᱫᱚᱧ ᱦᱮᱸᱫᱮ ᱜᱮ ᱨᱮᱦᱚᱸ ᱟᱢ ᱠᱷᱚᱱᱤᱧ ᱱᱟᱯᱟᱭ ᱜᱮᱭᱟ᱾ ᱟᱢᱟᱢ ᱪᱩᱭᱛᱟ ᱜᱮ᱾ ᱨᱚᱦᱚᱲ ᱴᱷᱩᱵᱟᱹ, ᱠᱷᱟᱹᱰᱩ, ᱜᱷᱟᱣ ᱥᱮᱛᱟ ᱥᱟᱞᱟᱜ᱾ ᱟᱹᱰᱤ ᱜᱟᱡᱟᱜ ᱜᱮ᱾ ᱞᱟᱸᱫᱟᱭ ᱫᱟᱵᱮᱱ? ᱤᱥᱤᱲ ᱵᱟᱲᱟᱭ ᱞᱮᱠᱟ ᱜᱮᱵᱮᱱ ᱟᱹᱭᱠᱟᱹᱣ ᱫᱟ? ᱦᱟᱯᱳᱭ ᱦᱟᱸᱜ ᱯᱟᱯ ᱯᱟᱲᱟᱣ ᱵᱮᱱ ᱠᱟᱱᱟ, ᱟᱫᱚ ᱵᱮᱱ ᱵᱩᱡᱷᱟᱹᱣᱟ᱾ ᱟᱞᱚᱢ ᱯᱟᱯ ᱯᱟᱯᱚᱜᱼᱟ, ᱫᱩᱢᱟᱣ ᱯᱷᱟᱨᱱᱟᱣ ᱢᱮᱭᱟ ᱞᱟᱝ, ᱟᱫᱚ ᱦᱟᱸᱜ ᱵᱩᱡᱷᱟᱹᱣᱟ᱾